छोड़ना होगा, छोड़ना होगा। एमएसपी को झारखंड छोड़ना होगा। ᱱᱤᱛ ᱟᱨᱦᱚᱸ ᱵᱚᱱ ᱧᱮᱞ ᱧᱟᱢ ᱫᱟᱲᱮᱭᱟᱜ ᱠᱟᱱᱟ ᱵᱚᱱ, ᱱᱚᱰᱮ ᱨᱮᱞᱤ ᱠᱚ ᱚᱰᱚᱠᱟ᱾ ᱟᱨ ᱱᱚᱣᱟ ᱨᱮᱞᱤ ᱫᱚ ᱵᱟᱨᱦᱟ ᱫᱤᱥᱚᱢ, ᱠᱚᱴᱚᱢᱫᱟ, ᱵᱚᱲᱟᱢ, ᱵᱮᱞᱴᱟᱱ ᱢᱳᱲ ᱠᱷᱚᱱ᱾ ᱟᱨ ᱱᱩᱠᱩ ᱫᱚ ᱢᱟᱹᱡᱷᱤ ᱢᱟᱦᱟᱞ, ᱵᱟᱨᱦᱟ ᱯᱟᱨᱜᱟᱱᱟ ᱟᱨ ᱵᱟᱨᱦᱟ ᱫᱤᱥᱚᱢ ᱠᱷᱚᱱᱟᱜ ᱢᱤᱫ ᱨᱮᱞᱤ ᱠᱚ ᱚᱰᱚᱠ ᱠᱟᱫᱟ᱾ ᱱᱩᱠᱩ ᱵᱚᱱ ᱧᱮᱞ ᱧᱟᱢ ᱫᱟᱲᱮᱭᱟᱠᱚ ᱠᱟᱱᱟ ᱱᱚᱰᱮ᱾ ᱵᱚᱱ ᱠᱚᱭᱚᱜ ᱫᱟᱲᱮᱭᱟᱜ ᱠᱟᱱᱟ, ᱟᱹᱰᱤ ᱡᱳᱨᱥᱳᱨ ᱱᱩᱠᱩ ᱢᱤᱴᱤᱝ ᱢᱤᱪᱷᱤᱞᱮᱫ ᱛᱟᱵᱚᱱᱟ ᱠᱚ᱾ ᱟᱨ ᱱᱩᱠᱩ ᱡᱩᱞᱩᱥ ᱨᱮᱞᱤ ᱠᱚ ᱚᱰᱚᱠ ᱠᱟᱫᱟ ᱠᱚ᱾ ᱧᱮᱞ ᱫᱟᱲᱮᱭᱟᱠᱚ ᱠᱟᱱᱟ ᱯᱮ, ᱱᱩᱠᱩ ᱛᱤᱱᱟᱹᱜ ᱦᱟᱭ ᱦᱟᱭ ᱠᱟᱛᱮ ᱱᱩᱠᱩ, ᱟᱨ ᱡᱟᱦᱟᱸᱭ ᱱᱚᱜᱼᱚᱭ ᱢᱤᱫᱴᱤᱡ ᱢᱚᱴᱚᱨ ᱥᱟᱭᱠᱮᱞ ᱛᱮᱵᱚᱱ ᱧᱮᱞᱮ ᱠᱟᱱᱟ, ᱱᱩᱭ ᱵᱷᱤᱛᱨᱤ ᱨᱮ ᱛᱟᱲᱟᱢ ᱵᱟᱭ ᱫᱟᱲᱮᱭᱟᱜᱼᱟ, ᱢᱮᱱᱠᱷᱟᱱ ᱱᱩᱭ ᱦᱚᱸ ᱱᱚᱰᱮ ᱦᱮᱡ ᱠᱟᱱᱟᱭ, ᱥᱮᱴᱮᱨ ᱠᱟᱱᱟ᱾ ᱟᱵᱚᱣᱟᱜ ᱥᱟᱱᱛᱟᱞᱤ ᱵᱷᱟᱥᱟ ᱛᱤᱱᱟᱹᱜ ᱟᱵᱚᱣᱟᱜ ᱱᱤᱨᱚᱲ ᱜᱮᱛᱟ ᱵᱚᱱᱟ, ᱢᱮᱱᱠᱷᱟᱱ ᱱᱩᱭ ᱥᱤᱯᱤ ᱥᱤᱝ ᱵᱟᱭ ᱵᱟᱲᱟᱭ ᱟᱠᱟᱫ ᱞᱮᱠᱟ ᱱᱤᱛ ᱦᱚᱸ ᱟᱵᱚ ᱡᱷᱟᱲᱠᱷᱚᱸᱰ ᱨᱮ ᱦᱮᱡ ᱠᱟᱛᱮ ᱱᱚᱝᱠᱟᱱᱟᱜ ᱢᱤᱫᱴᱤᱡ ᱵᱚᱭᱟᱱ ᱚᱰᱚᱠ ᱠᱮᱫᱟ᱾ ᱚᱱᱟ ᱤᱫᱤ ᱠᱟᱛᱮ ᱜᱮ ᱱᱩᱠᱩ ᱵᱚᱱ ᱧᱮᱞ ᱠᱟᱱᱟ, ᱨᱮᱞᱤ ᱟᱠᱟᱫ ᱠᱚ ᱱᱩᱠᱩ ᱱᱚᱰᱮ ᱠᱚᱴᱚᱢᱫᱟ ᱪᱚᱠ ᱵᱮᱞᱰᱟᱸᱜᱟ ᱢᱳᱲ ᱨᱮ ᱱᱤᱛ ᱵᱚᱱ ᱧᱮᱞ ᱫᱟᱲᱮᱭᱟᱠᱚ ᱠᱟᱱᱟ ᱵᱚᱱ᱾ होश में आओ, होश में आओ। ᱨᱟᱡᱽ ᱵᱤᱫᱷᱟᱭᱚᱠ ᱥᱤᱯᱤ ᱥᱤᱝ ᱦᱳᱥ ᱢᱮ ᱟᱣ᱾ होश में आओ, होश में आओ। ᱥᱟᱱᱛᱟᱞᱤ ᱵᱷᱟᱥᱟ ᱯᱚᱨ ᱩᱞᱩᱞ ᱡᱩᱞᱩᱞ ᱵᱚᱭᱟᱱᱵᱟᱡᱤ ᱵᱚᱱᱫ ᱠᱚᱨᱚ᱾ बंद करो, बंद करो। ᱥᱟᱱᱛᱟᱞᱤ ᱵᱷᱟᱥᱟ ᱯᱚᱨ ᱩᱞᱩᱞ ᱡᱩᱞᱩᱞ ᱵᱚᱭᱟᱱᱵᱟᱡᱤ ᱵᱚᱱᱫ ᱠᱚᱨᱚ᱾ बंद करो, बंद करो। ᱥᱤᱯᱤ ᱥᱤᱝ ᱦᱟᱭ ᱦᱟᱭ᱾ हाय, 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 हाय। ᱥᱤᱯᱤ ᱥᱤᱝ ᱦᱟᱭ ᱦᱟᱭ᱾ हाय, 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 हाय। ᱥᱤᱯᱤ ᱥᱤᱝ ᱦᱟᱭ ᱦᱟᱭ᱾ हाय, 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 हाय। ᱥᱟᱱᱛᱟᱞᱤ ᱵᱷᱟᱥᱟ ᱯᱚᱨ ᱩᱞᱩᱞ ᱡᱩᱞᱩᱞ ᱵᱚᱭᱟᱱᱵᱟᱡᱤ ᱵᱚᱱᱫ ᱠᱚᱨᱚ᱾ बंद करो, बंद करो। ᱥᱟᱱᱛᱟᱞᱤ ᱵᱷᱟᱥᱟ ᱯᱚᱨ ᱩᱞᱩᱞ ᱡᱩᱞᱩᱞ ᱵᱚᱭᱟᱱᱵᱟᱡᱤ ᱵᱚᱱᱫ ᱠᱚᱨᱚ᱾ बंद करो, बंद करो। ᱥᱤᱯᱤ ᱥᱤᱝ ᱡᱷᱟᱲᱠᱷᱚᱸᱰ ᱪᱷᱚᱲᱚ᱾ झारखंड छोड़ो, झारखंड छोड़ो। ᱥᱤᱯᱤ ᱥᱤᱝ ᱡᱷᱟᱲᱠᱷᱚᱸᱰ ᱪᱷᱚᱲᱚ᱾ झारखंड छोड़ो, झारखंड छोड़ो। ᱥᱤᱯᱤ ᱥᱤᱝ ᱡᱷᱟᱲᱠᱷᱚᱸᱰ ᱪᱷᱚᱲᱚ᱾ झारखंड छोड़ो, झारखंड छोड़ो। ᱥᱤᱯᱤ ᱥᱤᱝ ᱢᱩᱨᱫᱟᱵᱟᱫ᱾ मुर्दाबाद, मुर्दाबाद। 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 ᱟᱹᱫᱤᱵᱟᱹᱥᱤ ᱢᱩᱞᱵᱟᱹᱥᱤ ᱵᱤᱨᱳᱫᱷᱤ ᱥᱤᱯᱤ ᱥᱤᱝ ᱢᱩᱨᱫᱟᱵᱟᱫ᱾ मुर्दाबाद, मुर्दाबाद। ᱟᱹᱫᱤᱵᱟᱹᱥᱤ ᱥᱟᱱᱛᱟᱞᱤ ᱵᱷᱟᱥᱟ ᱯᱚᱨ ᱩᱞᱩᱞ ᱡᱩᱞᱩᱞ ᱵᱚᱭᱟᱱᱵᱟᱡᱤ ᱵᱚᱱᱫ ᱠᱚᱨᱚ᱾ बंद करो, बंद करो। ᱥᱟᱱᱛᱟᱞᱤ ᱵᱷᱟᱥᱟ ᱯᱚᱨ ᱩᱞᱩᱞ ᱡᱩᱞᱩᱞ ᱵᱚᱭᱟᱱᱵᱟᱡᱤ ᱵᱚᱱᱫ ᱠᱚᱨᱚ᱾ बंद करो, बंद करो। ᱥᱟᱱᱛᱟᱞᱤ ᱵᱷᱟᱥᱟ ᱯᱚᱨ ᱩᱞᱩᱞ ᱡᱩᱞᱩᱞ ᱵᱚᱭᱟᱱᱵᱟᱡᱤ ᱵᱚᱱᱫ ᱠᱚᱨᱚ᱾ बंद करो, बंद करो। ᱥᱤᱯᱤ ᱥᱤᱝ ᱢᱩᱨᱫᱟᱵᱟᱫ᱾ मुर्दाबाद, मुर्दाबाद। ᱥᱤᱯᱤ ᱥᱤᱝ ᱢᱩᱨᱫᱟᱵᱟᱫ᱾ मुर्दाबाद, मुर्दाबाद। ᱵᱤᱡᱮᱯᱤ ᱮᱢᱮᱞᱮ ᱥᱤᱯᱤ ᱥᱤᱝ ᱢᱩᱨᱫᱟᱵᱟᱫ᱾ मुर्दाबाद, मुर्दाबाद। ᱨᱟᱸᱪᱤ ᱮᱢᱮᱞᱮ ᱥᱤᱯᱤ ᱥᱤᱝ ᱢᱩᱨᱫᱟᱵᱟᱫ᱾ मुर्दाबाद, मुर्दाबाद। ᱨᱟᱸᱪᱤ ᱮᱢᱮᱞᱮ ᱥᱤᱯᱤ ᱥᱤᱝ ᱢᱩᱨᱫᱟᱵᱟᱫ᱾ मुर्दाबाद, मुर्दाबाद। ᱚᱞ ᱛᱟᱢ ᱯᱟᱹᱨᱥᱤ ᱛᱟᱢ᱾ ᱩᱨᱩᱢ ᱛᱟᱢ, ᱩᱨᱩᱢ ᱛᱟᱢ᱾ ᱚᱞ ᱛᱟᱢ ᱯᱟᱹᱨᱥᱤ ᱛᱟᱢ᱾ ᱩᱨᱩᱢ ᱛᱟᱢ, ᱩᱨᱩᱢ ᱛᱟᱢ᱾ ᱡᱟᱹᱛᱤ ᱛᱟᱢ, ᱫᱷᱚᱨᱚᱢ ᱛᱟᱢ᱾ ᱴᱷᱟᱶ ᱛᱟᱢ᱾ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱥᱤᱯᱤ ᱥᱤᱝ ᱢᱩᱨᱫᱟᱵᱟᱫ᱾ ᱟᱫᱚ ᱚᱱᱟ ᱤᱫᱤ ᱠᱟᱛᱮ ᱜᱮ ᱛᱮᱦᱮᱧ ᱱᱩᱠᱩ ᱱᱚᱣᱟ ᱵᱷᱟᱨᱚᱛ ᱫᱤᱥᱚᱢ ᱨᱮ ᱱᱚᱣᱟ ᱡᱩᱞᱩᱥ ᱥᱮ ᱨᱮᱞᱤ ᱠᱚ ᱚᱰᱚᱠ ᱠᱮᱜᱼᱟ᱾ ᱟᱨ ᱱᱚᱣᱟ ᱨᱮᱞᱤ ᱚᱰᱚᱠ ᱠᱟᱛᱮ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱯᱩᱛᱞᱟᱹ ᱠᱚ ᱫᱚᱦᱚᱱᱮ ᱠᱟᱱᱟ᱾ ᱟᱨ ᱱᱚᱝᱠᱟ ᱜᱮ ᱟᱨᱦᱚᱸ ᱥᱤᱯᱤ ᱥᱤᱝ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱨᱟᱸᱪᱤ ᱮᱢᱮᱞᱮ ᱥᱤᱯᱤ ᱥᱤᱝ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱥᱟᱱᱟᱢ ᱜᱮ ᱥᱟᱹᱜᱩᱱ ᱫᱟᱨᱟᱢ ᱟᱵᱚ ᱠᱚ ᱩᱯᱨᱩᱢ ᱪᱟᱞᱟᱣ ᱛᱮ᱾ ᱟᱨ ᱱᱤᱛ ᱵᱚᱱ ᱧᱮᱞᱟ ᱱᱚᱰᱮᱱᱟᱜ ᱡᱟᱦᱟᱸ ᱫᱚ ᱥᱤᱯᱤ ᱥᱤᱝ ᱠᱷᱟᱹᱛᱤᱨᱟᱜ ᱱᱚᱰᱮ ᱟᱵᱚᱣᱟᱜ ᱢᱤᱫ ᱥᱟᱱᱛᱟᱞᱤ ᱵᱷᱟᱥᱟ ᱱᱤᱭᱮᱛᱮ ᱟᱵᱚᱣᱟᱜ ᱱᱚᱰᱮ ᱯᱩᱛᱞᱟ ᱫᱚᱦᱚᱱ ᱦᱩᱭᱩᱜ ᱠᱟᱱᱟ᱾ ᱮᱱᱠᱷᱟᱱ ᱜᱚᱢᱠᱮ ᱛᱟᱠᱚ ᱢᱮᱱᱟᱜ ᱠᱚᱣᱟ, ᱢᱤᱫ ᱵᱟᱨ ᱠᱟᱛᱷᱟ ᱵᱚᱱ ᱠᱩᱞᱤ ᱠᱚᱣᱟ᱾ ᱜᱚᱢᱠᱮ ᱡᱚᱦᱟᱨ ᱜᱮ, ᱟᱵᱤᱱᱟᱜ ᱩᱯᱨᱩᱢ ᱥᱟᱶᱛᱮ᱾ ᱡᱚᱦᱟᱨ ᱜᱮ᱾ ᱟᱹᱞᱤᱧ ᱫᱚ ᱡᱤᱛᱩᱞᱟᱞ ᱢᱩᱨᱢᱩ ᱟᱨ ᱯᱚᱴᱚᱢᱫᱟ ᱯᱟᱨᱜᱟᱱᱟ ᱨᱮᱱ ᱯᱟᱨᱟᱱᱤᱠ᱾ ᱟᱫᱚ ᱛᱮᱦᱮᱧ ᱥᱤᱯᱤ ᱥᱤᱝ, ᱡᱟᱦᱟᱸᱭ ᱫᱚ ᱨᱟᱸᱪᱤ ᱨᱮᱱ ᱵᱤᱡᱮᱯᱤ ᱮᱢᱮᱞᱮ ᱠᱟᱱᱟᱭ, ᱡᱟᱦᱟᱸ ᱱᱤᱛᱚᱜ ᱵᱤᱫᱷᱟᱱ ᱥᱚᱵᱷᱟ ᱵᱟᱡᱮᱴ ᱥᱚᱛᱨᱚ ᱪᱟᱞᱟᱜ ᱠᱟᱱᱟ, ᱚᱱᱟᱨᱮ ᱧᱮᱞ ᱮᱱᱟ ᱥᱟᱱᱛᱟᱞᱤ ᱚᱞᱪᱤᱠᱤ ᱛᱮ ᱢᱤᱫᱴᱟᱝ ᱥᱟᱠᱟᱢ ᱩᱪᱷᱟᱹᱱ ᱞᱮᱱ ᱛᱟᱦᱮᱸᱫ, ᱟᱨ ᱚᱱᱟ ᱫᱚ ᱥᱚᱨᱠᱟᱨ ᱯᱟᱥᱴᱟ ᱠᱷᱚᱱ ᱩᱪᱷᱟᱹᱱ ᱞᱮᱱᱟ᱾ ᱟᱹᱰᱤ ᱱᱟᱯᱟᱭ ᱜᱮ, ᱟᱹᱰᱤ ᱨᱟᱹᱥᱠᱟᱹ ᱜᱮ᱾ ᱛᱚᱵᱮ ᱱᱩᱭ ᱨᱟᱸᱪᱤ ᱨᱮᱱ ᱮᱢᱮᱞᱮ ᱡᱟᱦᱟᱸᱭ ᱥᱤᱯᱤ ᱥᱤᱝ ᱠᱚ ᱢᱮᱛᱟᱭ ᱠᱟᱱᱟ, ᱩᱱᱤ ᱫᱚ ᱟᱡ ᱯᱨᱮᱥ ᱠᱚᱱᱯᱷᱟᱨᱮᱱᱥ ᱦᱚᱦᱚ ᱠᱟᱛᱮ ᱱᱚᱣᱟ ᱵᱷᱟᱥᱟ ᱨᱮᱭᱟᱜ ᱟᱹᱰᱤ ᱜᱮ ᱵᱮᱵᱟᱹᱲᱤᱡ ᱟᱨ ᱵᱟᱝ ᱩᱨᱩᱢᱟᱱ ᱵᱷᱟᱥᱟ ᱞᱮᱠᱟᱛᱮ ᱱᱚᱣᱟ ᱡᱷᱟᱲᱠᱷᱚᱸᱰ ᱨᱮᱱ ᱦᱚᱲ ᱛᱟᱞᱟᱨᱮ ᱱᱚᱣᱟᱭ ᱥᱚᱫᱚᱨᱮᱫᱟ᱾ ᱱᱚᱣᱟ ᱫᱚ ᱥᱟᱱᱛᱟᱞᱤ ᱵᱷᱟᱥᱟ ᱥᱮ ᱚᱞᱪᱤᱠᱤ ᱨᱮᱭᱟᱜ ᱟᱹᱰᱤ ᱢᱟᱨᱟᱝ ᱚᱯᱚᱢᱟᱱ ᱠᱟᱱᱟ᱾ ᱯᱩᱨᱟᱹ ᱥᱳᱥᱟᱭᱴᱤ ᱨᱮᱭᱟᱜ ᱡᱟᱦᱟᱸ ᱛᱤᱱᱟᱹᱜ ᱜᱮ ᱥᱟᱱᱛᱟᱞᱤ ᱵᱷᱟᱥᱟ ᱵᱷᱟᱥᱤ ᱦᱚᱲ ᱢᱮᱱᱟᱜ ᱠᱚᱣᱟ, ᱡᱚᱛᱚ ᱦᱚᱲᱮ ᱚᱯᱚᱢᱟᱱᱮᱫ ᱠᱚᱣᱟ᱾ ᱱᱚᱣᱟ ᱠᱷᱟᱹᱛᱤᱨ ᱛᱮ ᱛᱮᱦᱮᱧ ᱫᱚ ᱩᱱᱤ ᱞᱮ ᱨᱟᱯᱟᱜ ᱛᱚᱨᱚᱡᱮ ᱠᱟᱱᱟ᱾ ᱟᱨᱚ ᱱᱚᱣᱟ ᱩᱞᱩᱞ ᱡᱩᱞᱩᱞ ᱵᱚᱭᱟᱱᱵᱟᱡᱤ ᱡᱩᱫᱤ ᱵᱟᱭ ᱵᱚᱱᱫᱚᱭ ᱠᱷᱟᱱ, ᱟᱨᱚ ᱛᱮᱦᱮᱧ ᱨᱳᱰ ᱠᱷᱚᱱᱟᱜ ᱛᱮᱦᱮᱧ ᱥᱚᱫᱚᱱ ᱫᱷᱟᱹᱵᱤᱡ ᱟᱨᱚ ᱡᱚᱛᱚ ᱥᱟᱱᱛᱟᱞᱤ ᱯᱨᱮᱢᱤ, ᱚᱞᱪᱤᱠᱤ ᱯᱨᱮᱢᱤ ᱠᱚ ᱱᱚᱣᱟ ᱨᱮᱭᱟᱜ ᱵᱤᱨᱳᱫᱷ ᱦᱩᱭᱩᱜᱼᱟ᱾ ᱟᱨ ᱥᱮᱥ ᱛᱮ ᱟᱭᱟᱜ ᱚᱲᱟᱜ ᱨᱮ ᱥᱮᱱ ᱠᱟᱛᱮ ᱦᱚᱸᱵᱚ ᱟᱛᱟᱨ ᱨᱮᱭᱟᱜ ᱠᱩᱨᱩᱢᱩᱴᱩᱭᱟᱠᱚ᱾ ᱱᱚᱣᱟ ᱚᱞᱪᱤᱠᱤ ᱫᱚᱨᱚᱫᱤᱭᱟ ᱥᱟᱱᱛᱟᱞᱤ ᱵᱷᱟᱥᱟᱵᱷᱟᱥᱤ ᱨᱮᱱ ᱦᱚᱲ ᱠᱚ ᱱᱚᱣᱟ ᱠᱩᱨᱩᱢᱩᱴᱩᱜ ᱠᱟᱱᱟ᱾ ᱯᱚᱴᱚᱢᱫᱟ ᱵᱚᱲᱟᱢ ᱨᱮᱱ ᱛᱮᱦᱮᱧ ᱱᱩᱱᱟᱹᱜ ᱜᱟᱱ ᱦᱚᱲ ᱱᱚᱰᱮ ᱡᱟᱣᱨᱟ ᱟᱠᱟᱱᱟ, ᱱᱚᱣᱟ ᱠᱷᱟᱹᱛᱤᱨ ᱛᱮ ᱟᱹᱰᱤ ᱢᱟᱨᱟᱝ ᱟᱜᱷᱟᱛᱮ ᱮᱢ ᱟᱠᱟᱫᱼᱟ᱾ ᱩᱱᱤ ᱢᱤᱫᱴᱤᱡ ᱥᱚᱝᱵᱤᱫᱷᱟᱱᱤᱠ ᱯᱚᱫᱽ ᱨᱮ ᱛᱟᱦᱮᱱ ᱦᱚᱲ ᱦᱚᱸ ᱛᱮᱦᱮᱧ ᱚᱞᱪᱤᱠᱤ ᱵᱷᱟᱥᱟ ᱵᱟᱭ ᱩᱨᱩᱢ ᱫᱟᱲᱮᱭᱟᱜ ᱠᱟᱱᱟ᱾ ᱚᱞᱪᱤᱠᱤ ᱵᱷᱟᱥᱟ ᱛᱮ ᱟᱵᱚᱣᱟᱜ ᱥᱟᱱᱛᱟᱞᱤ ᱵᱷᱟᱥᱟ 18ᱛᱚᱢ ᱚᱱᱩᱥᱩᱪᱤ ᱨᱮ ᱟᱸᱜᱚᱪ ᱢᱮᱱᱟᱜᱼᱟ᱾ ᱯᱩᱨᱟᱹ ᱵᱷᱟᱨᱚᱛ ᱫᱤᱥᱚᱢ ᱨᱮ ᱱᱚᱣᱟ ᱵᱷᱟᱥᱟ ᱪᱟᱞᱟᱜᱼᱟ᱾ ᱟᱡ ᱫᱚ ᱡᱷᱟᱲᱠᱷᱚᱸᱰ ᱞᱮᱠᱟᱱ ᱡᱟᱭᱜᱟ ᱨᱮ ᱢᱮᱱᱟᱜᱼᱟ, ᱡᱟᱦᱟᱸ ᱫᱚ ᱡᱷᱟᱲᱠᱷᱚᱸᱰ ᱨᱮ ᱥᱟᱱᱛᱟᱲ ᱵᱟᱦᱩᱞᱞᱚ ᱪᱷᱮᱛᱨᱚ ᱠᱟᱱᱟ᱾ ᱟᱨ ᱱᱚᱣᱟ ᱨᱮ ᱥᱟᱱᱛᱟᱞᱤ ᱛᱮ ᱚᱞᱪᱤᱠᱤ ᱛᱮ ᱥᱠᱩᱞ ᱠᱚᱞᱮᱡᱽ ᱨᱮ, ᱚᱯᱷᱤᱥ ᱟᱫᱟᱞᱚᱛ ᱨᱮ, ᱚᱱᱠᱟ ᱫᱚ ᱟᱡ ᱟᱵᱚᱣᱟᱜ ᱚᱞᱪᱤᱠᱤ ᱛᱮ ᱨᱟᱥᱴᱨᱚᱯᱚᱛᱤ ᱵᱷᱚᱵᱚᱱ ᱨᱮᱦᱚᱸ ᱚᱞ ᱢᱮᱱᱟᱜᱼᱟ, ᱮᱱᱛᱮ ᱨᱮᱦᱚᱸ ᱱᱚᱣᱟ ᱵᱷᱟᱥᱟ ᱫᱚ ᱮᱴᱟᱜ ᱜᱮ, ᱦᱤᱫᱤᱡ ᱜᱮ ᱨᱚᱲᱟᱜ ᱠᱟᱱᱟᱭ᱾ ᱱᱚᱣᱟ ᱢᱮᱱᱛᱮ ᱱᱩᱭᱟᱜ ᱯᱩᱛᱞᱟ ᱫᱚ ᱛᱮᱦᱮᱧ ᱫᱚᱞᱮ ᱡᱮᱨᱮᱫ ᱠᱮᱜᱼᱟ᱾ ᱟᱨ ᱱᱩᱭ ᱫᱚ ᱚᱱᱟ ᱡᱮᱨᱮᱫ ᱢᱩᱪᱟᱹᱫ ᱨᱮᱭᱟᱜ ᱜᱮ ᱠᱟᱛᱷᱟ ᱠᱟᱱᱟ ᱡᱮ ᱛᱮᱦᱮᱧ ᱠᱷᱚᱱ ᱟᱨ ᱚᱠᱚᱭ ᱵᱤᱫᱷᱟᱭᱚᱠ ᱦᱚᱸ, ᱚᱠᱚᱭ ᱵᱟᱦᱨᱤ ᱵᱤᱫᱷᱟᱭᱚᱠ ᱦᱚᱸ ᱱᱚᱣᱟ ᱥᱟᱱᱛᱟᱞᱤ ᱵᱷᱟᱥᱟ ᱥᱮ ᱱᱚᱰᱮᱱᱟᱜ ᱟᱹᱫᱤᱵᱟᱹᱥᱤ ᱥᱟᱝᱥᱠᱨᱤᱛᱤᱠ ᱠᱟᱞᱪᱟᱨ ᱤᱫᱤ ᱠᱟᱛᱮ ᱵᱮᱵᱟᱹᱲᱤᱡ ᱟᱞᱚ ᱠᱚ ᱵᱚᱭᱟᱱ ᱫᱟᱲᱮᱜ ᱢᱟ᱾ ᱡᱩᱫᱤ ᱠᱚ ᱵᱚᱭᱟᱱ ᱠᱷᱟᱱ ᱱᱚᱝᱠᱟ ᱜᱮ ᱡᱚᱛᱚ ᱵᱚ ᱞᱚᱛᱚᱨᱚᱡ ᱠᱚᱣᱟ, ᱱᱚᱣᱟ ᱛᱮᱦᱮᱧ ᱫᱚᱞᱮ ᱨᱤᱠᱟᱹ ᱟᱠᱟᱫᱼᱟ᱾ ᱡᱚᱦᱟᱨ᱾ ᱛᱮᱦᱮᱧ ᱡᱟᱦᱟᱸ ᱱᱚᱰᱮ ᱯᱩᱛᱞᱟ ᱫᱚᱦᱚᱱ ᱦᱩᱭᱱᱟ, ᱱᱚᱣᱟ ᱯᱩᱛᱞᱟ ᱫᱚ ᱦᱩᱭᱱᱟ ᱥᱤᱯᱤ ᱥᱤᱝ ᱟᱜ ᱯᱩᱛᱞᱟ ᱫᱚᱦᱚᱱ ᱦᱩᱭᱱᱟ᱾ ᱟᱨ ᱚᱱᱟ ᱯᱩᱛᱞᱟ ᱫᱚᱦᱚᱱ ᱫᱚ ᱚᱱᱟ ᱠᱷᱟᱹᱛᱤᱨ ᱛᱮ ᱦᱩᱭᱱᱟ, ᱡᱮᱦᱮᱛᱩ ᱡᱷᱟᱲᱠᱷᱚᱸᱰ ᱥᱚᱨᱠᱟᱨ ᱦᱮᱢᱚᱱᱛᱚ ᱥᱚᱨᱮᱱ ᱡᱟᱦᱟᱸ ᱵᱟᱡᱮᱴ ᱥᱚᱛᱨᱚ ᱨᱮ ᱡᱟᱦᱟᱸ ᱵᱟᱡᱮᱴ ᱩᱱᱠᱤᱱ ᱠᱤᱱ ᱯᱟᱥ ᱟᱠᱟᱫᱼᱟ, ᱚᱱᱟ ᱵᱟᱡᱮᱴ ᱜᱮ ᱯᱩᱨᱟᱹ ᱟᱵᱚᱣᱟᱜ ᱥᱟᱱᱛᱟᱲᱤ ᱵᱷᱟᱥᱟ ᱚᱞᱪᱤᱠᱤ ᱞᱤᱯᱤ ᱛᱮ ᱯᱩᱨᱟᱹ ᱦᱮᱰ ᱯᱮᱯᱟᱨ ᱨᱮ, ᱦᱮᱰ ᱯᱮᱡᱽ ᱨᱮᱠᱤᱱ ᱮᱢ ᱞᱮᱜᱼᱟ᱾ ᱚᱱᱮ ᱚᱱᱟ ᱧᱮᱞ ᱛᱮᱜᱮ ᱱᱩᱠᱤᱱ ᱥᱤᱯᱤ ᱥᱤᱝ ᱚᱱᱟ ᱧᱮᱞ ᱛᱮᱜᱮ ᱢᱟᱱᱮ ᱛᱮᱛᱠᱟ ᱦᱟᱛᱟᱲ ᱜᱮ ᱞᱮᱠᱟ ᱠᱤᱱ ᱴᱷᱤᱠᱟᱹ ᱠᱮᱜᱼᱟ ᱟᱨ ᱟᱵᱚᱣᱟᱜ ᱵᱷᱟᱥᱟ ᱠᱤᱱ ᱵᱤᱨᱳᱫᱷ ᱠᱮᱫ ᱛᱟᱵᱚᱱᱟ᱾ ᱡᱮᱦᱮᱛᱩ ᱱᱚᱣᱟ ᱵᱟᱲᱟᱭ ᱫᱚᱨᱠᱟᱨ ᱫᱚ ᱞᱟᱹᱠᱛᱤ ᱛᱟᱦᱮᱸ ᱠᱟᱱ ᱛᱟᱹᱠᱤᱱᱟ ᱡᱮ ᱱᱚᱣᱟ ᱫᱚ ᱡᱚᱠᱷᱚᱱ ᱨᱚᱜᱷᱩᱵᱚᱨ ᱥᱚᱨᱠᱟᱨᱮ ᱛᱟᱦᱮᱸ ᱞᱮᱱᱟ, ᱩᱱ ᱨᱮᱜᱮ ᱯᱨᱚᱛᱛᱮᱠᱴᱤ ᱚᱯᱷᱤᱥ ᱨᱮ ᱦᱤᱱᱫᱤ, ᱤᱝᱞᱤᱥ ᱥᱟᱶ ᱥᱟᱶᱛᱮ ᱚᱞᱪᱤᱠᱤ ᱵᱷᱟᱥᱟ ᱛᱮ, ᱚᱞᱪᱤᱠᱤ ᱛᱮᱦᱚᱸ ᱚᱞ ᱢᱮᱱᱟᱜᱼᱟ ᱡᱚᱛᱚ ᱚᱯᱷᱤᱥ ᱟᱫᱟᱞᱚᱛ ᱨᱮ᱾ ᱚᱱᱟ ᱵᱟᱲᱟᱭ ᱠᱟᱛᱮ ᱨᱮᱦᱚᱸ ᱛᱮᱦᱮᱧ, ᱵᱟᱲᱟᱭ ᱠᱟᱛᱮ ᱨᱮᱦᱚᱸ ᱛᱮᱦᱮᱧ ᱚᱱᱟ ᱯᱨᱮᱥ ᱠᱚᱱᱯᱷᱟᱨᱮᱱᱥ ᱨᱮ ᱢᱮᱱ ᱞᱟᱹᱭᱟᱭ ᱡᱮ ᱵᱟᱝᱢᱟ ᱱᱚᱣᱟ ᱫᱚ ᱪᱮᱫ ᱵᱷᱟᱥᱟ ᱠᱟᱱᱟ, ᱤᱧ ᱵᱟᱹᱧ ᱯᱟᱲᱦᱟᱣ ᱫᱟᱲᱮᱭᱟᱜ ᱠᱟᱱᱟ, ᱮᱴᱟᱜ ᱵᱤᱫᱷᱟᱭᱚᱠ ᱵᱟᱝᱠᱚ ᱯᱟᱲᱦᱟᱣ ᱫᱟᱲᱮᱭᱟᱜ ᱠᱟᱱᱟ, ᱮᱴᱟᱜ ᱦᱚᱲ ᱵᱟᱝᱠᱚ ᱯᱟᱲᱦᱟᱣ ᱫᱟᱲᱮᱭᱟᱜ ᱠᱟᱱᱟ᱾ ᱚᱱᱟ ᱫᱚ ᱱᱚᱣᱟ ᱥᱚᱨᱠᱟᱨ ᱠᱩᱞᱤ ᱢᱟᱲᱟᱝ ᱛᱮ, ᱵᱤᱫᱷᱟᱭᱚᱠ ᱠᱩᱞᱤ ᱢᱟᱲᱟᱝ ᱛᱮ ᱟᱡ ᱢᱟᱲᱟᱝ ᱨᱚᱜᱷᱩᱵᱚᱨ ᱥᱚᱨᱠᱟᱨ ᱠᱩᱞᱤ ᱫᱚᱨᱠᱟᱨ ᱛᱟᱦᱮᱸ ᱞᱮᱱ ᱛᱟᱭᱟ ᱡᱮ ᱪᱮᱫᱟᱜ ᱱᱚᱣᱟ ᱫᱚᱢ ᱪᱟᱹᱞᱩ ᱠᱟᱫᱟ᱾ ᱟᱨ ᱱᱚᱣᱟ ᱦᱚᱸ ᱵᱟᱲᱟᱭ ᱫᱚᱨᱠᱟᱨ ᱛᱟᱦᱮᱸ ᱞᱮᱱ ᱛᱟᱭᱟ ᱡᱮ ᱥᱟᱱᱛᱟᱞᱤ ᱵᱷᱟᱥᱟ ᱫᱚ ᱚᱥᱴᱚᱢ ᱟᱱᱟᱜ ᱛᱚᱯᱚᱥᱤᱞᱤ ᱨᱮ ᱥᱮᱞᱮᱫ ᱠᱟᱱᱟ ᱢᱮᱱᱛᱮ᱾ ᱟᱨ ᱚᱱᱟ ᱤᱨᱟᱹᱞ ᱟᱱᱟᱜ ᱛᱚᱯᱚᱥᱤᱞᱤ ᱨᱮ ᱥᱮᱞᱮᱫ ᱠᱟᱛᱮ ᱨᱮᱦᱚᱸ ᱡᱩᱫᱤ ᱚᱱᱟ ᱵᱷᱟᱥᱟ ᱚᱯᱚᱢᱟᱱ ᱦᱩᱭᱩᱜᱼᱟ, ᱚᱱᱟ ᱞᱮᱝᱜᱩᱭᱮᱡᱽ ᱚᱯᱚᱢᱟᱱ ᱦᱩᱭᱩᱜᱼᱟ, ᱛᱟᱦᱚᱞᱮ ᱩᱱᱤ ᱫᱚ ᱡᱷᱟᱲᱠᱷᱚᱸᱰ ᱨᱮᱫᱚ ᱟᱫᱚ ᱮᱠᱟᱞ ᱜᱮ ᱵᱟᱝ ᱛᱟᱦᱮᱸ ᱦᱚᱪᱚ ᱦᱩᱭᱩᱜᱼᱟ, ᱩᱱᱤᱭᱟᱜ ᱥᱚᱫᱚᱥᱥᱚᱛᱟ ᱨᱟᱫ ᱦᱩᱭᱩᱜᱼᱟ᱾ ᱱᱚᱜᱼᱚᱭ ᱡᱮ ᱱᱤᱛᱚᱜ ᱨᱳᱰ ᱨᱮ ᱨᱟᱯᱟᱜᱮ ᱦᱩᱭᱩᱜ ᱠᱟᱱᱟ, ᱡᱩᱫᱤ ᱱᱚᱣᱟ ᱛᱮ ᱵᱟᱭ ᱪᱮᱸᱜᱷᱟᱜ ᱠᱟᱱᱟ, ᱤᱱᱟᱹ ᱠᱷᱟᱱ ᱫᱚ ᱥᱟᱱᱛᱟᱲ ᱥᱟᱶᱛᱟ ᱨᱮᱱ ᱡᱟᱦᱟᱸ ᱛᱤᱱᱟᱹᱜ ᱵᱤᱨᱟᱹᱫᱟᱹᱞᱤ ᱠᱚ ᱢᱮᱱᱟᱜ ᱠᱚ ᱛᱟᱵᱚᱱᱟ, ᱥᱟᱱᱟᱢ ᱵᱤᱨᱟᱹᱫᱟᱹᱞᱤ ᱠᱚ ᱩᱱᱤᱭᱟᱜ ᱚᱲᱟᱜ ᱥᱮᱱ ᱠᱟᱛᱮ ᱟᱡ ᱥᱩᱢᱩᱝ ᱫᱚ ᱵᱟᱝ, ᱟᱡᱨᱮᱱ ᱥᱚᱯᱚᱨᱤᱵᱟᱨ ᱞᱚᱛᱚᱨᱚᱡ ᱠᱚ ᱦᱩᱭᱩᱜᱼᱟ᱾ ᱱᱤᱭᱟᱹ ᱢᱮᱱ ᱠᱟᱛᱮ ᱜᱮ ᱟᱹᱞᱤᱧᱟᱜ ᱠᱟᱛᱷᱟ ᱱᱚᱰᱮ ᱜᱮᱞᱤᱧ ᱢᱩᱪᱟᱹᱫᱮᱜᱼᱟ᱾ ᱥᱟᱱᱛᱟᱲ ᱵᱚᱭᱦᱟ ᱛᱟᱠᱚ, ᱥᱟᱱᱟᱢ ᱠᱚ ᱪᱮᱸᱜᱷᱟ ᱛᱟᱵᱚᱱ ᱯᱮ, ᱥᱟᱱᱟᱢ ᱠᱚ ᱥᱚᱫᱚᱨ ᱛᱟᱵᱚᱱ ᱯᱮ᱾ ᱥᱟᱱᱛᱟᱲ ᱦᱩᱭ ᱠᱟᱛᱮ ᱫᱟᱨᱮ ᱨᱮ ᱟᱞᱚᱯᱮ ᱛᱟᱦᱮᱱᱟ᱾ ᱥᱟᱱᱛᱟᱲ ᱦᱩᱭ ᱠᱟᱛᱮ ᱟᱵᱚᱣᱟᱜ ᱵᱷᱟᱥᱟ ᱚᱯᱚᱢᱟᱱ ᱦᱩᱭᱩᱜ ᱠᱟᱱᱟ, ᱚᱱᱟᱛᱮ ᱥᱚᱫᱚᱨ ᱨᱮ ᱦᱤᱡᱩᱜ ᱛᱟᱵᱚᱱ ᱯᱮ ᱟᱨ ᱱᱚᱣᱟ ᱨᱮ ᱵᱤᱨᱳᱫᱷ ᱛᱟᱵᱚᱱ ᱯᱮ᱾ ᱩᱱᱤ ᱥᱩᱢᱩᱝ ᱫᱚ ᱵᱟᱝ, ᱱᱚᱝᱠᱟᱱ ᱡᱟᱦᱟᱸ ᱛᱤᱱᱟᱹᱜ ᱢᱮᱱᱟᱜ ᱠᱚᱣᱟ, ᱥᱟᱱᱟᱢ ᱠᱚᱵᱚᱱ ᱞᱚ ᱛᱚᱨᱚᱡ ᱠᱚᱣᱟ ᱟᱨ ᱟᱵᱚ ᱚᱱᱟ ᱡᱷᱟᱲᱠᱷᱚᱸᱰ ᱠᱷᱚᱱ ᱵᱚᱱ ᱞᱟᱜᱟ ᱠᱚᱣᱟ᱾ ᱱᱤᱭᱟᱹ ᱠᱚ ᱢᱮᱱ ᱠᱟᱛᱮ ᱜᱮ ᱟᱹᱞᱤᱧᱟᱜ ᱠᱟᱛᱷᱟ ᱫᱚᱞᱤᱧ ᱢᱩᱪᱟᱹᱫᱟ᱾ ᱢᱟ ᱥᱟᱱᱟᱢ ᱠᱚ ᱡᱚᱦᱟᱨ᱾ जोहार, मेरे तरफ से मैं हूँ दशरथ बेसरा। आज हम लोग ये जो सीपी सिंह का अनर्गल बयानबाजी के चलते हम लोग इसका पुतला दहन किए। ये जो सीपी सिंह को पता ही नहीं, जिस काली में खाता है, साला बाबा का ढाबा समझ के रखा है झारखंड को, आता है यहाँ पर सब कुछ कर रहा है, लेकिन उसको पता ही नहीं कि ओलचिकी है क्या चीज। हम लोग को जीते जी जला दिए उन्होंने। वो जब भी जाता है राजभवन में लिखा हुआ, जबकि हमारे संविधान की आठवीं अनुसूची में शामिल किया गया 2003 में, सब ऑल इंडिया और पूरा भारतवर्ष के आदमी जानते हैं कि यहाँ के ऑल इंडिया जो हमारे ओलचिकी है उसको आठवीं अनुसूची में शामिल किया गया, तो इसको कैसे पता नहीं कि ये कौन सा भाषा है बोल के। वो सरासर साजिश किया, वो जानते हुए भी ओलचिकी का बदनाम किया, वो हम लोग को प्रताड़ित करने की कोशिश कर रहा है। उसे सीपी सिंह एक, जबकि वो संवैधानिक पद पर रहते हुए भी हम लोग का ओलचिकी को बदनाम कर रहा। संताली भाषा को बदनाम करने का साजिश किया उन्होंने, हमारी भाषा को बदनाम किया, उसको हम लोग उसको खदेड़ने का काम करेंगे। सीपी सिंह को हम लोग उसको हटाएंगे, क्योंकि उन्होंने हमारे संताली भाषा को बदनाम किया है। हमारे संस्कृति, हमारी भाषा, हम झारखंडी, झारखंड में सदस्यता उसका रहते हुए उन्होंने हमारे भाषा को अपमान किया है। उसको हम लोग पूरी जोर से हम लोग उसका विरोध करते हैं। उसका सदस्यता रद्द होना चाहिए। सीपी सिंह को होश उसको आना चाहिए कि भारत में आठवीं अनुसूची में शामिल होते हुए भी हमारे संताली भाषा को, ओलचिकी लिपि को उन्होंने बदनाम किया, जबकि उसको नहीं करना चाहिए था, फिर भी उन्होंने किया। ऐसा नहीं होना चाहिए था। इसलिए हम लोग आज रोड पे आए हैं, रैली कर रहे हैं। मेरा नाम हरिहर टुडू है और आज का जो हम लोग का जो कार्यक्रम है, सिर्फ हम लोग पटमदा नहीं या बेलटार चौक नहीं, पूरा झारखंड में या पूरा विश्व में जो हम लोग का संथाल भाई हैं, हम लोग का जो ये जो सीपी सिंह द्वारा अनाप शनाप जो ये बयानबाजी, सब कोई जानते हैं कि भारतवर्ष के जितना हम लोग आदिवासी हैं, तो हम लोग यहाँ के वंशज हैं और यहाँ के भूमिपुत्र हैं और हम लोगों का मातृभाषा संथाली है। जैसे हम लोग को गुरु गमके ने कहा कि ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱟ᱾ जो भी आदमियों का जो भाषा है, वो हम लोग का संथाल भाइयों के अलावा संथाली भाषा में भारतवर्ष में बहुत जगह, बहुत राज्य में, बहुत स्टेट में नौकरी कर रहा है। तो सीपी सिंह बीजेपी का जो एमएलए है, कैसे एमएलए बन गया? हम लोग का आज ये हम लोग कहना चाहेंगे इस माध्यम के कि सीपी सिंह का सदस्यता रद्द हो और इस समुदाय के अलावा इस भाषा का जो अपमान किया है, उनका ऊपर कानूनी कार्रवाई होना चाहिए। और विशेष करके हम लोग पूरा संथाल समाज के या संथाली भाषाभाषी सभी समुदाय से हम लोग ये अनुरोध करेंगे कि जो विरोध होना चाहिए उनके ऊपर, और हम लोग झारखंड सरकार से यही मांग करेंगे कि उनका सदस्यता रद्द हो। मुर्दाबाद, मुर्दाबाद। सीपी सिंह झारखंड छोड़ो। झारखंड छोड़ो, झारखंड छोड़ो। सीपी सिंह झारखंड छोड़ो। झारखंड छोड़ो, झारखंड छोड़ो। सीपी सिंह संताली भाषा अपमान करो, बंद करो। बंद करो, बंद करो। सीपी सिंह संताली भाषा ऑलचिकी को अपमान करना बंद करो। बंद करो, बंद करो। सीपी सिंह संताली भाषा ऑलचिकी को अपमान करना बंद करो। बंद करो, बंद करो। सीपी सिंह झारखंड छोड़ो। झारखंड छोड़ो, झारखंड छोड़ो। सीपी सिंह झारखंड छोड़ो। झारखंड छोड़ो, झारखंड छोड़ो। सीपी सिंह मुर्दाबाद। मुर्दाबाद, मुर्दाबाद। सीपी सिंह मुर्दाबाद। मुर्दाबाद, मुर्दाबाद।